ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱱᱚᱣᱟ ᱵᱷᱤᱰᱤᱭᱳ ᱫᱚ ᱦᱟᱸᱜ ᱢᱤᱥᱚᱱ ᱮᱢᱴᱮᱠ ᱰᱮ 4 ᱵᱷᱤᱰᱤᱭᱳ ᱠᱟᱱᱟ ᱦᱟᱸᱜ᱾ ᱟᱨ ᱱᱤᱛᱚᱜ ᱚᱠᱛᱚ ᱵᱚᱱ ᱧᱮᱞ ᱫᱟᱲᱮᱭᱟᱜᱼᱟ, ᱚᱸᱰᱮ ᱦᱟᱸᱜ 8ᱴᱟ 35 ᱦᱩᱭᱱᱟ᱾ ᱟᱨ 9ᱴᱟ 40 ᱨᱮ ᱢᱮᱱᱟᱜ ᱠᱟᱜᱼᱟ ᱤᱧᱟᱹᱜ ᱴᱨᱮᱱ, ᱡᱚᱜᱚᱱᱱᱟᱛᱷ ᱮᱠᱥᱯᱨᱮᱥ᱾ ᱡᱚᱲᱮᱥᱚᱨ ᱨᱮ ᱦᱟᱸᱜ ᱤᱧ ᱫᱮᱡᱚᱜᱼᱟ᱾ ᱱᱤᱛᱚᱜ ᱦᱟᱸᱜ ᱵᱟᱭᱤᱠ ᱛᱤᱧ ᱥᱮᱱᱚᱜᱼᱟ ᱡᱚᱲᱮᱥᱚᱨ᱾ ᱟᱨ ᱵᱤᱴᱤ ᱟᱭᱳ ᱟᱨ ᱵᱤᱴᱤ ᱫᱚ ᱦᱟᱸᱜ ᱠᱤᱱ ᱛᱟᱦᱮᱸ ᱠᱚᱜᱼᱟ, ᱟᱭᱳ ᱦᱚᱸ ᱢᱮᱱᱟᱭ ᱜᱮᱭᱟ᱾ ᱡᱟᱹᱯᱤᱫ ᱞᱟᱜᱟᱜ ᱞᱤᱧ᱾ ᱵᱤᱴᱤ ᱫᱚᱭ ᱱᱚᱜᱼᱚᱭ ᱱᱚᱛᱮ ᱨᱮ ᱜᱤᱛᱤᱡ ᱦᱩᱭ ᱟᱠᱟᱱᱟ, ᱱᱚᱜᱼᱚᱭ ᱱᱚᱛᱮ ᱨᱮᱯᱮ ᱧᱮᱞ ᱧᱟᱢ ᱫᱟᱲᱮᱭᱟᱭ ᱠᱟᱱᱟ᱾ ᱯᱚᱴᱚᱢ ᱵᱟᱭ ᱯᱚᱴᱚᱢ ᱵᱟᱭ ᱟᱠᱟᱱᱟᱭ᱾ ᱟᱨ ᱴᱤᱠᱚᱴ ᱦᱚᱸ ᱤᱧᱟᱹᱜ ᱠᱚᱱᱯᱷᱟᱨᱢ ᱟᱠᱟᱱᱟ ᱛᱮᱦᱮᱧᱟᱜ ᱫᱚ᱾ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ, ᱨᱤᱡᱟᱨᱵᱷᱮᱥᱚᱱ ᱠᱟᱜ ᱟᱹᱧ᱾ ᱪᱮᱫᱟᱜ ᱥᱮ ᱧᱮᱞ ᱵᱟᱲᱟ ᱠᱮᱜ ᱟᱹᱧ, ᱠᱤᱪᱷᱩ ᱫᱤᱱᱤᱧ ᱪᱟᱞᱟᱣᱮᱱᱟ, ᱟᱹᱰᱤ ᱵᱷᱤᱲ ᱨᱮ ᱟᱹᱰᱤ ᱠᱚᱥᱴᱚ ᱫᱷᱟᱨᱟᱧ ᱵᱩᱡᱷᱟᱹᱣ ᱠᱮᱜᱼᱟ ᱤᱧ, ᱵᱟᱝ, ᱛᱤᱸᱜᱩ ᱛᱤᱸᱜᱩ ᱛᱮ᱾ ᱛᱤᱸᱜᱩ ᱛᱤᱸᱜᱩ ᱛᱮ᱾ ᱟᱫᱚ ᱱᱚᱜᱼᱚᱭ ᱯᱷᱟᱭᱱᱟᱞᱤ ᱨᱤᱡᱟᱨᱵᱷᱮᱥᱚᱱ ᱴᱤᱠᱚᱴ ᱤᱧ ᱠᱚᱴᱟᱣ ᱠᱟᱜᱼᱟ᱾ 9 ᱥᱤᱨᱤᱧ ᱧᱟᱢ ᱠᱟᱜᱼᱟ ᱦᱟᱸᱜ, ᱢᱟᱱᱮ ᱥᱞᱤᱯᱚᱨ, ᱚᱱᱟ ᱞᱟᱛᱟᱨ ᱨᱮ ᱡᱟᱦᱟᱸ ᱠᱚ ᱫᱩᱲᱩᱵ ᱫᱚ, ᱚᱱᱮ ᱚᱱᱟ ᱦᱟᱸᱜ᱾ ᱛᱚ ᱴᱷᱤᱠ ᱜᱮᱭᱟ, ᱡᱚᱲᱮᱥᱚᱨᱤᱧ ᱥᱮᱴᱮᱨ ᱞᱮᱱ ᱜᱮ᱾ ᱟᱨ ᱴᱨᱮᱱ ᱦᱟᱸᱜ ᱫᱮᱡ ᱮᱱ ᱯᱚᱨᱮ ᱦᱟᱸᱜ ᱵᱟᱫ ᱵᱟᱹᱠᱤ ᱚᱱᱛᱮᱱᱟᱜ ᱥᱤᱱ ᱵᱚᱱ ᱧᱮᱞ ᱫᱟᱲᱮᱭᱟᱜᱼᱟ, ᱛᱤᱱ ᱨᱮ ᱠᱚᱴᱚᱠᱤᱧ ᱥᱮᱴᱮᱨᱮᱜᱼᱟ᱾ ᱦᱳᱭ᱾ ᱟᱨ ᱦᱟᱱᱛᱮᱱᱟᱜ ᱵᱟᱫ ᱵᱟᱹᱠᱤ᱾ ᱴᱷᱤᱠ ᱜᱮᱭᱟ ᱛᱚᱵᱮ᱾ ᱟᱹᱞᱤᱧ ᱫᱚᱞᱤᱧ ᱡᱟᱹᱯᱤᱫ ᱞᱟᱜᱟᱜ᱾ ᱱᱩᱠᱤᱱ ᱫᱚ ᱦᱟᱸᱜ ᱠᱤᱱ ᱡᱟᱹᱯᱤᱫᱟ᱾ ᱢᱟ ᱮᱱᱠᱷᱟᱱ, ᱟᱹᱵᱤᱱ ᱵᱟᱠᱷᱨᱟ ᱫᱚ ᱜᱩᱰ ᱱᱟᱭᱤᱴ᱾ Good night. ᱟᱨ ᱟᱢ ᱵᱟᱠᱷᱨᱟ ᱫᱚ ᱜᱩᱰ ᱡᱟᱨᱱᱤ᱾ ᱜᱩᱰ ᱡᱟᱨᱱᱤ᱾ ᱚᱱᱠᱟ ᱜᱮᱠᱚ ᱞᱟᱹᱭ ᱫᱚ? ᱦᱳᱭ᱾ ᱦᱮᱯᱤ ᱡᱟᱨᱱᱤ ᱠᱚ ᱞᱟᱹᱭᱟ, happy journey. Happy journey. Happy journey, ᱦᱳᱭ᱾ ᱦᱳᱭ, ᱚᱱᱟᱜᱮ᱾ ᱛᱚ ᱴᱷᱤᱠ ᱜᱮᱭᱟ ᱛᱚᱵᱮ᱾ ᱟᱨ ᱛᱚᱵᱮ ᱴᱷᱤᱠ ᱜᱮᱭᱟ, ᱦᱟᱱᱛᱮ ᱩᱛᱟᱹᱨ ᱨᱮᱵᱚᱱ ᱧᱮᱯᱮᱞᱟ᱾ ᱟᱫᱚ ᱟᱹᱵᱤᱱ ᱥᱟᱞᱟᱜ ᱫᱚ ᱵᱟᱝᱟ, ᱤᱧ ᱦᱟᱹᱱᱠᱩ ᱥᱟᱞᱟᱜ ᱤᱧ ᱧᱮᱯᱮᱞᱟ᱾ ᱯᱚᱴᱚᱢ ᱮᱱ᱾ ᱦᱳᱭ, ᱢᱟ ᱯᱚᱴᱚᱢ ᱠᱚᱜ ᱢᱮ᱾ ᱟᱨ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱡᱚᱲᱮᱥᱚᱨ ᱵᱟᱡᱟᱨ ᱤᱧ ᱥᱮᱴᱮᱨ ᱟᱠᱟᱱᱟ᱾ ᱟᱨ ᱱᱤᱛᱚᱜ ᱚᱠᱛᱚ ᱦᱩᱭᱱᱟ 9ᱴᱟ 21 ᱦᱩᱭ ᱟᱠᱟᱱᱟ᱾ ᱱᱚᱣᱟ ᱜᱟᱹᱰᱤ ᱜᱷᱚᱱᱴᱟ ᱨᱮ ᱚᱸᱰᱮ ᱵᱚᱱ ᱧᱮᱞ ᱫᱟᱲᱮᱭᱟᱜᱼᱟ ᱴᱟᱭᱤᱢ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱟᱨ ᱚᱠᱛᱚ ᱞᱟᱜᱟᱣᱮᱱᱟ ᱚᱲᱟᱜ ᱠᱷᱚᱱ ᱱᱚᱰᱮ ᱥᱮᱴᱮᱨᱚᱜ ᱛᱮ ᱤᱱᱟᱹ 35 ᱨᱩ 40 ᱢᱤᱱᱤᱴ ᱞᱟᱜᱟᱣᱮᱱᱟ, ᱪᱮᱫᱟᱜ ᱥᱮ 9ᱴᱟ 8:45 ᱨᱤᱧ ᱚᱰᱚᱠ ᱞᱮᱱᱟ, 9:21 ᱨᱤᱧ ᱥᱮᱴᱮᱨ ᱮᱱᱟ᱾ ᱟᱨ ᱱᱤᱛᱚᱜ ᱫᱚ ᱦᱟᱸᱜ ᱤᱧ ᱥᱤᱫᱷᱟᱹᱧ ᱪᱟᱞᱟᱜᱼᱟ ᱢᱚᱴᱚᱨ ᱥᱟᱭᱠᱮᱞ ᱥᱴᱮᱱᱰ, ᱚᱸᱰᱮ ᱦᱟᱸᱜ ᱜᱟᱹᱰᱤᱧ ᱵᱟᱹᱜᱤᱭᱟᱜᱼᱟ᱾ ᱚᱸᱰᱮ ᱜᱟᱹᱰᱤ ᱵᱟᱹᱜᱤ ᱛᱟᱭᱚᱢ ᱦᱟᱸᱜ ᱯᱞᱟᱴᱯᱷᱚᱨᱢ ᱛᱤᱧ ᱥᱮᱱᱚᱜᱼᱟ᱾ ᱟᱨ ᱴᱨᱮᱱ ᱴᱟᱭᱤᱢ ᱦᱩᱭᱮᱱ ᱠᱷᱟᱱ ᱜᱮ ᱦᱟᱸᱜ ᱴᱨᱮᱱ ᱦᱤᱡᱩᱜᱼᱟ᱾ ᱴᱟᱭᱢᱤᱝ ᱨᱮᱜᱮ ᱪᱟᱹᱞᱩᱜ ᱠᱟᱱᱟ, 9:50 ᱛᱮ ᱦᱟᱸᱜ ᱴᱨᱮᱱ ᱥᱮᱴᱮᱨᱚᱜᱼᱟ ᱯᱞᱟᱴᱯᱷᱚᱨᱢ ᱨᱮ᱾ ᱟᱨ ᱫᱮᱡ ᱠᱟᱛᱮ ᱥᱤᱫᱷᱟᱹ ᱦᱟᱸᱜ ᱠᱚᱴᱚᱠ ᱤᱧ ᱥᱮᱱᱚᱜᱼᱟ᱾ ᱴᱷᱤᱠ ᱜᱮᱭᱟ, ᱱᱚᱣᱟ ᱫᱚ ᱡᱚᱲᱮᱥᱚᱨ ᱯᱞᱟᱴᱯᱷᱚᱨᱢ ᱥᱟᱢᱱᱟ ᱨᱮᱱᱟᱜ ᱥᱤᱱᱟᱨᱤ ᱠᱟᱱᱟ᱾ ᱟᱨ ᱱᱤᱛᱚᱜ ᱫᱚ ᱥᱤᱲᱤ ᱛᱮ ᱫᱮᱡ ᱦᱩᱭᱩᱜ ᱠᱟᱱᱟ ᱪᱮᱛᱟᱱ ᱥᱮᱱ᱾ ᱥᱤᱲᱤ ᱛᱤᱧ ᱫᱮᱡ ᱮᱱᱟ ᱪᱮᱛᱟᱱ ᱥᱮᱱ, ᱯᱞᱟᱴᱯᱷᱚᱨᱢ ᱱᱚᱢᱵᱚᱨ 2 ᱥᱮ ᱡᱟᱦᱳᱠ 3 ᱨᱮ ᱦᱟᱸᱜ ᱴᱨᱮᱱ ᱦᱤᱡᱩᱜ ᱠᱟᱱᱟ᱾ 3 ᱨᱮ ᱦᱟᱸᱜ ᱮ ᱞᱟᱜᱟᱣᱟᱭ᱾ ᱟᱨ ᱚᱸᱰᱮ ᱜᱮ ᱦᱟᱸᱜ ᱥᱟᱵ ᱦᱩᱭᱩᱜᱼᱟ᱾ ᱤᱧᱟᱹᱜ ᱵᱚᱜᱤ ᱫᱚ ᱦᱩᱭᱩᱜ ᱠᱟᱱᱟ S10᱾ S10 ᱨᱮ ᱦᱟᱸᱜ ᱤᱧᱟᱹᱜ ᱥᱤᱴ ᱢᱮᱱᱟᱜ ᱠᱟᱜᱼᱟ᱾ ᱟᱨ ᱜᱟᱛᱮ ᱠᱚ, ᱱᱤᱛᱚᱜ ᱫᱚ ᱯᱞᱟᱴᱯᱷᱚᱨᱢ ᱵᱷᱤᱛᱤᱨ ᱨᱮ ᱢᱤᱱᱟᱹᱧᱟ, ᱢᱮᱱᱫᱚ 3 ᱱᱚᱢᱵᱚᱨ ᱯᱞᱟᱴᱯᱷᱚᱨᱢ ᱨᱮ ᱥᱮᱴᱮᱨ ᱦᱩᱭ ᱟᱠᱟᱱᱟ᱾ ᱟᱨ ᱱᱚᱸᱰᱮ ᱜᱮ ᱦᱟᱸᱜ ᱴᱨᱮᱱ ᱦᱤᱡᱩᱜᱼᱟ, ᱱᱚᱸᱰᱮ ᱦᱟᱸᱜ ᱮ ᱟᱱᱟᱣᱩᱱᱥ ᱠᱮᱜᱼᱟᱭ, 3 ᱱᱚᱢᱵᱚᱨ ᱯᱞᱟᱴᱯᱷᱚᱨᱢ ᱨᱮ ᱦᱤᱡᱩᱜ ᱠᱟᱱᱟ ᱥᱨᱤ ᱡᱚᱜᱚᱱᱱᱟᱛᱷ ᱮᱠᱥᱯᱨᱮᱥ᱾ ᱟᱨ ᱚᱱᱟ ᱨᱮᱜᱮ ᱦᱟᱸᱜ ᱤᱧ ᱫᱮᱡᱚᱜᱼᱟ᱾ ᱴᱷᱤᱠ ᱜᱮᱭᱟ ᱛᱚᱵᱮ᱾ ᱱᱚᱜᱼᱚᱭ ᱱᱚᱣᱟ ᱠᱟᱱ ᱛᱤᱧᱟᱹ ᱤᱧᱟᱹᱜ ᱵᱚᱜᱤ ᱫᱚ S10᱾ ᱧᱮᱞ ᱦᱩᱭᱩᱜᱼᱟ ᱥᱤᱴ ᱚᱠᱟᱨᱮ ᱢᱮᱱᱟᱜ ᱛᱤᱧᱟᱹ᱾ ᱟᱨ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱠᱚᱴᱚᱠ ᱨᱮᱞᱣᱮ ᱥᱴᱮᱥᱚᱱ ᱨᱤᱧ ᱥᱮᱴᱮᱨ ᱟᱠᱟᱱᱟ᱾ ᱟᱨ ᱱᱤᱛᱚᱜ ᱚᱠᱛᱚ ᱦᱩᱭ ᱟᱠᱟᱱᱟ 2 ᱵᱟᱡᱮ᱾ ᱛᱚ 2 ᱵᱟᱡᱮ ᱨᱮ ᱦᱟᱸᱜ ᱱᱚᱣᱟ ᱴᱨᱮᱱ ᱥᱮᱴᱮᱨ ᱮᱱᱟ᱾ ᱟᱨ ᱱᱤᱛ ᱦᱟᱸᱜ ᱱᱚᱛᱮ ᱨᱮᱜᱮ, ᱢᱮᱱᱫᱚ ᱯᱞᱟᱴᱯᱷᱚᱨᱢ ᱵᱷᱤᱛᱤᱨ ᱨᱮᱜᱮ ᱦᱟᱸᱜ ᱨᱮᱥᱴ ᱤᱧ ᱦᱟᱛᱟᱣᱟ ᱠᱟᱹᱴᱤᱡ᱾ ᱨᱮᱥᱴ ᱢᱮᱱᱫᱚ ᱦᱟᱸᱜ ᱤᱧ ᱫᱩᱲᱩᱵ ᱠᱟᱛᱮᱫ ᱜᱮ ᱦᱟᱸᱜ ᱢᱳᱵᱟᱭᱤᱞ ᱠᱚᱧ ᱧᱮᱞ ᱵᱟᱲᱟᱭᱟ᱾ ᱟᱨ ᱤᱱᱟᱹ ᱛᱟᱭᱚᱢ ᱦᱟᱸᱜ ᱥᱮᱛᱟᱜ ᱮᱱ ᱯᱚᱨᱮ ᱦᱟᱸᱜ ᱵᱟᱦᱨᱮ ᱥᱮᱱ ᱤᱧ ᱩᱰᱩᱠᱚᱜᱼᱟ᱾ ᱟᱨ ᱡᱩᱫᱤ ᱦᱟᱸᱜ ᱤᱧ ᱡᱟᱹᱯᱤᱫ ᱜᱚᱫ ᱠᱟᱜᱼᱟ, ᱠᱩᱢᱵᱽᱲᱩ ᱟᱹᱰᱤ ᱜᱟᱱ ᱠᱚ ᱫᱟᱬᱟᱱ ᱠᱟᱱᱟ, ᱚᱱᱟ ᱠᱷᱟᱹᱛᱤᱨ ᱡᱟᱹᱯᱤᱫ ᱨᱮᱱᱟᱜ ᱪᱟᱱᱥ ᱫᱚ ᱵᱟᱹᱱᱩᱜ ᱠᱟᱜᱼᱟ, ᱫᱩᱲᱩᱵ ᱛᱮᱜᱮ ᱟᱸᱜᱟ ᱦᱩᱭᱩᱜᱼᱟ᱾ ᱥᱮᱛᱟᱜ ᱵᱮᱲᱟ ᱦᱟᱸᱜ ᱤᱧ ᱚᱰᱚᱠᱚᱜᱼᱟ, ᱟᱫᱚ ᱦᱟᱸᱜ ᱯᱷᱨᱮᱥ ᱵᱟᱲᱟ ᱠᱟᱛᱮᱫ ᱮᱠᱡᱟᱢ ᱥᱮᱱᱴᱟᱨ ᱥᱮᱱᱤᱧ ᱪᱟᱞᱟᱜᱼᱟ᱾ ᱟᱨ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱯᱞᱟᱴᱯᱷᱚᱨᱢ ᱠᱷᱚᱱ ᱚᱰᱚᱠ ᱠᱟᱛᱮᱫ ᱦᱟᱸᱜ ᱦᱚᱨ ᱦᱚᱨ ᱛᱤᱧ ᱛᱟᱲᱟᱢ ᱠᱟᱜᱼᱟ᱾ ᱥᱮᱱᱴᱟᱨ ᱥᱮᱱᱤᱧ ᱪᱟᱞᱟᱜ ᱠᱟᱱᱟ᱾ ᱱᱚᱸᱰᱮ ᱠᱷᱚᱱ 2 ᱠᱤᱞᱳᱢᱤᱴᱟᱨ ᱜᱟᱱ ᱦᱟᱸᱜ ᱦᱩᱭᱩᱜᱼᱟ ᱥᱮᱱᱴᱟᱨ᱾ ᱟᱨ ᱵᱚᱥ ᱠᱚ ᱱᱤᱛᱚᱜ ᱦᱟᱸᱜ ᱚᱱᱠᱟ ᱴᱟᱭᱤᱢ ᱨᱮ ᱵᱟᱹᱱᱩᱜ ᱠᱟᱜᱼᱟ, ᱚᱱᱟ ᱠᱷᱟᱹᱛᱤᱨ ᱛᱟᱲᱟᱢ ᱠᱟᱜ ᱟᱹᱧ᱾ ᱢᱟᱲᱟᱝ ᱫᱷᱟᱣ ᱫᱚ ᱵᱚᱥ ᱛᱤᱧ ᱪᱟᱞᱟᱣ ᱞᱮᱱᱟ, ᱟᱨ ᱚᱴᱳ ᱵᱟᱞᱟ ᱢᱟ ᱟᱹᱰᱤ ᱜᱟᱱ ᱯᱩᱭᱥᱟᱹ ᱠᱚ ᱦᱟᱛᱟᱣᱟ, ᱚᱱᱟ ᱠᱷᱟᱹᱛᱤᱨ ᱚᱴᱳ ᱛᱮ ᱵᱟᱝ ᱥᱮᱱ ᱦᱩᱭᱩᱜ ᱠᱟᱱᱟ᱾ ᱥᱩᱨ ᱫᱷᱟᱨᱟ ᱜᱮᱭᱟ, ᱱᱟᱥᱮᱱᱟᱜ ᱛᱟᱲᱟᱢ ᱞᱮᱠᱷᱟᱱ ᱜᱮ ᱥᱮᱴᱮᱨᱚᱜᱼᱟ᱾ ᱟᱨ ᱚᱠᱛᱚ ᱦᱚᱸ ᱢᱮᱱᱟᱜ ᱜᱮᱭᱟ, ᱪᱮᱫ ᱦᱚᱸ ᱢᱟᱱᱮ ᱞᱚᱜᱚᱱ ᱨᱮᱱᱟᱜ ᱵᱟᱹᱱᱩᱜ ᱠᱟᱜᱼᱟ᱾ ᱟᱨᱦᱚᱸ 2 ᱜᱷᱚᱱᱴᱟ ᱚᱠᱛᱚ ᱢᱮᱱᱟᱜ ᱜᱮᱭᱟ᱾ ᱱᱤᱛᱚᱜ 8 ᱵᱟᱡᱮ ᱦᱩᱭᱱᱟ, 10 ᱵᱟᱡᱮ ᱠᱷᱚᱱ ᱮᱠᱡᱟᱢ ᱢᱮᱱᱟᱜᱼᱟ᱾ ᱛᱚ ᱴᱷᱤᱠ ᱜᱮᱭᱟ, ᱚᱸᱰᱮᱧ ᱥᱮᱴᱮᱨ ᱞᱮᱱ ᱜᱮ ᱮᱠᱡᱟᱢ ᱥᱮᱱᱴᱟᱨ, ᱛᱟᱨᱯᱚᱨᱮ ᱚᱱᱛᱮᱱᱟᱜ ᱥᱤᱪᱩᱭᱮᱥᱚᱱ ᱤᱧ ᱵᱟᱲᱟᱭ ᱦᱚᱪᱚ ᱯᱮ ᱛᱟᱵᱚᱱᱟ᱾ ᱟᱨ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱷᱟᱭᱱᱟᱞᱤ ᱥᱮᱱᱴᱟᱨ ᱤᱧ ᱥᱮᱴᱮᱨ ᱟᱠᱟᱱᱟ᱾ ᱟᱨ ᱱᱚᱜᱼᱚᱭ ᱱᱚᱰᱮ ᱛᱟᱦᱮᱸᱭᱮᱱᱟ ᱥᱮᱱᱴᱟᱨ, ᱱᱤᱛᱚᱜ ᱦᱟᱸᱜ ᱵᱷᱤᱛᱤᱨ ᱥᱮᱱ ᱤᱧ ᱵᱚᱞᱚᱱ ᱞᱟᱹᱜᱤᱫᱼᱟ᱾ ᱛᱚ ᱧᱮᱞ ᱟᱵᱚᱱ ᱵᱷᱤᱛᱤᱨ ᱥᱮᱱᱟᱜ ᱥᱤᱪᱩᱭᱮᱥᱚᱱ ᱚᱠᱟ ᱞᱮᱠᱟ ᱢᱮᱱᱟᱜᱼᱟ᱾ ᱟᱨ ᱛᱮᱦᱮᱧ ᱫᱚ ᱢᱟᱦᱚᱞ ᱠᱟᱹᱴᱤᱡ ᱵᱷᱮᱜᱟᱨ ᱫᱷᱟᱨᱟ ᱜᱮ ᱵᱩᱡᱷᱟᱹᱜ ᱠᱟᱱᱟ, ᱵᱷᱤᱛᱤᱨ ᱵᱚᱞᱚ ᱯᱚᱨᱮ ᱦᱟᱸᱜ ᱵᱟᱰᱟᱭᱚᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱵᱷᱤᱛᱤᱨ ᱯᱟᱥᱴᱟ ᱨᱮᱱᱟᱜ ᱥᱤᱪᱩᱭᱮᱥᱚᱱ᱾ ᱴᱷᱤᱠ ᱜᱮᱭᱟ, ᱱᱤᱛᱚᱜ ᱦᱟᱸᱜ ᱚᱠᱛᱚ ᱠᱚ ᱦᱩᱭ ᱤᱫᱤᱭᱮᱱᱟ, ᱟᱨ 5-10 ᱢᱤᱱᱤᱴ ᱨᱮᱱᱟᱜ ᱵᱮᱯᱟᱨ ᱠᱟᱱᱟ᱾ ᱤᱱᱟᱹ ᱛᱟᱭᱚᱢ ᱦᱟᱸᱜ ᱞᱮ ᱵᱚᱞᱚᱱᱟ᱾ ᱪᱮᱫ ᱪᱤᱠᱟᱹᱜ ᱠᱟᱱᱟ ᱮᱠᱡᱟᱢ ᱯᱚᱨᱮ ᱜᱮ ᱦᱟᱸᱜ ᱟᱫᱚ ᱵᱟᱰᱟᱭᱚᱜᱼᱟ᱾ ᱮᱠᱡᱟᱢ ᱯᱚᱨᱮ ᱩᱛᱟᱹᱨ ᱵᱚᱱ ᱧᱮᱯᱮᱞᱟ᱾ ᱴᱷᱤᱠ ᱜᱮᱭᱟ ᱛᱚᱵᱮ᱾ ᱟᱨ ᱜᱟᱛᱮ ᱠᱚ, ᱯᱷᱟᱭᱱᱟᱞᱤ ᱮᱠᱡᱟᱢ ᱪᱟᱵᱟᱭᱮᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛᱚᱜ ᱫᱚ ᱮᱠᱡᱟᱢ ᱦᱚᱞ ᱠᱷᱚᱱ ᱚᱰᱚᱠ ᱠᱟᱛᱮᱫ ᱟᱫᱚ ᱪᱟᱞᱟᱜ ᱠᱟᱹᱱᱟᱹᱧ ᱦᱟᱸᱜ ᱥᱴᱮᱥᱚᱱ ᱥᱮᱱ ᱜᱮ᱾ ᱟᱨ ᱱᱚᱰᱮ ᱮᱠᱡᱟᱢ ᱟᱞᱮ ᱮᱢᱴᱮᱠ ᱠᱚᱣᱟᱜ, ᱚᱱᱟ ᱥᱟᱞᱟᱜ ᱛᱮ ᱱᱚᱰᱮᱱ ᱠᱚ ᱜᱤᱫᱽᱨᱟᱹ ᱦᱚᱸ ᱮᱠᱡᱟᱢ ᱦᱩᱭᱩᱜ ᱠᱟᱱ ᱛᱟᱦᱮᱸᱜᱼᱟ, ᱡᱟᱦᱟᱸ ᱫᱚ ᱯᱷᱤᱞᱢ ᱮᱱᱰ ᱴᱮᱞᱤᱵᱷᱤᱡᱚᱱ ᱤᱱᱥᱴᱤᱴᱤᱭᱩᱴ ᱨᱮᱱ ᱜᱤᱫᱽᱨᱟᱹ ᱠᱚᱣᱟᱜ᱾ ᱛᱚ ᱚᱱᱟ ᱠᱷᱟᱹᱛᱤᱨ ᱠᱟᱹᱴᱤᱡ ᱜᱚᱦᱚᱲᱤ ᱫᱷᱟᱨᱟ ᱵᱩᱡᱷᱟᱹᱜ ᱠᱟᱱ ᱛᱟᱦᱮᱸᱜᱼᱟ, ᱵᱷᱤᱲ ᱫᱷᱟᱨᱟ ᱜᱮᱭᱟ᱾ ᱧᱮᱞᱮᱫ ᱠᱚ ᱛᱟᱵᱚᱱᱟᱯᱮ, ᱯᱩᱨᱟᱹ ᱠᱚ ᱯᱮᱨᱮᱡ ᱪᱟᱵᱟ ᱠᱟᱜᱼᱟ ᱵᱮᱠ ᱥᱟᱭᱤᱰ ᱨᱮ᱾ ᱟᱨ ᱱᱤᱛᱚᱜ ᱫᱚ ᱥᱤᱫᱷᱟᱹ ᱦᱟᱸᱜ ᱯᱞᱟᱴᱯᱷᱚᱨᱢ ᱥᱮᱫ ᱤᱧ ᱪᱟᱞᱟᱜᱼᱟ᱾ ᱟᱨ ᱯᱞᱟᱴᱯᱷᱚᱨᱢ ᱥᱮᱫ ᱥᱮᱱ ᱠᱟᱛᱮᱫ ᱦᱟᱸᱜ ᱴᱨᱮᱱ ᱢᱮᱱᱟᱜ ᱠᱟᱜᱼᱟ 3 ᱵᱟᱡᱮ, ᱚᱱᱟᱛᱮ ᱦᱟᱸᱜ ᱚᱲᱟᱜ ᱨᱤᱴᱟᱨᱱ ᱦᱩᱭᱩᱜᱼᱟ᱾ ᱟᱨ ᱛᱮᱦᱮᱧᱟᱜ ᱮᱠᱡᱟᱢ ᱫᱚ ᱞᱟᱹᱭ ᱜᱟᱱᱚᱜᱚᱜᱼᱟ ᱤᱱᱠᱟᱹ ᱵᱮᱥ ᱫᱷᱟᱨᱟ ᱜᱮ, ᱠᱷᱟᱨᱟᱯ ᱢᱟ ᱦᱟᱸᱜ ᱵᱟᱹᱧ ᱞᱟᱹᱭᱟ, ᱵᱮᱥ ᱫᱷᱟᱨᱟ ᱜᱮ᱾ ᱟᱨ ᱡᱟᱦᱟᱸ ᱞᱮᱠᱟ ᱤᱧᱟᱹᱜ ᱴᱟᱨᱜᱮᱴ ᱛᱟᱦᱮᱸ ᱠᱟᱱᱟ, ᱚᱱᱟ ᱴᱟᱨᱜᱮᱴ ᱫᱚᱧ ᱠᱚᱢᱯᱞᱤᱴ ᱠᱟᱜᱼᱟ᱾ ᱡᱟᱦᱟᱸ ᱴᱟᱨᱜᱮᱴ ᱛᱟᱦᱮᱸᱜᱼᱟ 30 ᱯᱮᱡᱽ ᱚᱞ ᱨᱮᱱᱟᱜ ᱴᱟᱨᱜᱮᱴ, ᱛᱮᱦᱮᱧᱟᱜ ᱯᱷᱟᱥᱴ ᱦᱤᱞᱳᱜ 24, ᱥᱮᱠᱮᱱᱰ ᱦᱤᱞᱳᱜ 26, ᱤᱱᱟᱹ ᱯᱚᱨᱮ 28᱾ ᱱᱚᱣᱟ ᱫᱚ ᱦᱟᱸᱜ 4 ᱱᱚᱢᱵᱚᱨ ᱥᱟᱵᱡᱮᱠᱴ ᱠᱟᱱᱟ, ᱚᱱᱟ ᱠᱷᱟᱹᱛᱤᱨ 30 ᱤᱧ ᱴᱟᱨᱜᱮᱴ ᱞᱮᱜᱼᱟ᱾ ᱟᱨ ᱚᱱᱟ ᱴᱟᱨᱜᱮᱴ ᱯᱷᱩᱞᱯᱷᱤᱞ ᱟᱠᱟᱱᱟ, 30 ᱯᱮᱡᱽ ᱤᱧ ᱚᱞ ᱠᱟᱜᱼᱟ᱾ ᱟᱫᱚ ᱦᱟᱸᱜ ᱡᱟᱦᱟᱸ ᱜᱚᱱ ᱟᱠᱟᱱ ᱜᱮ ᱦᱟᱸᱜ, ᱯᱟᱥ ᱯᱷᱮᱞ ᱫᱚ ᱧᱮᱞ ᱦᱩᱭᱩᱜᱼᱟ᱾ ᱵᱮᱠ ᱞᱟᱜᱟᱜ ᱠᱷᱟᱱ ᱟᱨᱦᱚᱸ ᱫᱩᱥᱨᱟᱹ ᱮᱢ ᱦᱩᱭᱩᱜᱼᱟ, ᱟᱨ ᱵᱮᱠ ᱵᱟᱝ ᱞᱟᱜᱟᱜ ᱠᱷᱟᱱ ᱢᱟ ᱦᱟᱸᱜ ᱵᱮᱥ ᱠᱟᱛᱷᱟ ᱠᱟᱱᱟ᱾ ᱟᱨ ᱱᱮᱠᱥᱴ ᱟᱨ ᱢᱤᱫᱴᱟᱝ ᱮᱠᱡᱟᱢ ᱛᱟᱦᱮᱸᱭᱮᱱᱟ, ᱟᱨ ᱚᱱᱟ ᱨᱮ ᱦᱟᱸᱜ ᱴᱟᱨᱜᱮᱴ ᱢᱮᱱᱟᱜᱼᱟ 32 ᱯᱮᱡᱽ ᱚᱞ ᱵᱟᱠᱷᱨᱟ᱾ ᱧᱮᱞ ᱦᱩᱭᱩᱜᱼᱟ 32 ᱯᱮᱡᱽ ᱤᱧ ᱠᱚᱵᱷᱚᱨᱮᱜᱼᱟ ᱥᱮ ᱵᱟᱝᱟ᱾ ᱟᱨ ᱴᱳᱴᱟᱞ ᱮᱱᱥᱚᱨ ᱥᱤᱴ ᱦᱩᱭᱩᱜ ᱠᱟᱱᱟ 35 ᱯᱮᱡᱽ᱾ ᱟᱫᱚ 32 ᱴᱟᱨᱜᱮᱴ ᱛᱤᱧ, ᱮᱱᱛᱮ ᱨᱮᱦᱚᱸ ᱡᱩᱫᱤ ᱰᱷᱮᱨᱚᱜ ᱠᱷᱟᱱ ᱢᱟ ᱵᱮᱥ, ᱢᱮᱱᱠᱷᱟᱱ ᱠᱚᱢ ᱵᱟᱠᱷᱨᱟ ᱫᱚ ᱦᱟᱸᱜ ᱵᱟᱹᱧ ᱪᱟᱦᱚᱣᱟ᱾ ᱟᱨ ᱱᱚᱰᱮ ᱟᱹᱰᱤᱜᱟᱱ ᱜᱟᱹᱰᱤ ᱢᱚᱴᱚᱨ ᱥᱮᱱᱚᱜ ᱠᱟᱱᱟ, ᱩᱱᱟᱹᱜ ᱡᱳᱨ ᱦᱟᱸᱜ ᱵᱟᱭ ᱟᱸᱡᱚᱢ ᱴᱷᱤᱠᱟᱹᱜ ᱠᱟᱱᱟ᱾ ᱛᱚ ᱟᱹᱰᱤ ᱱᱟᱯᱟᱭ ᱛᱮᱜᱮ ᱢᱤᱥᱚᱱ ᱮᱢᱴᱮᱠ ᱨᱮᱱᱟᱜ ᱰᱮ 4 ᱡᱟᱦᱟᱸ ᱛᱟᱦᱮᱸ ᱠᱟᱱᱟ ᱯᱷᱳᱨᱛᱷ ᱥᱟᱵᱡᱮᱠᱴ, ᱚᱱᱟ ᱦᱚᱸ ᱵᱮᱥ ᱛᱮᱜᱮ ᱦᱩᱭᱱᱟ 18 ᱛᱟᱹᱨᱤᱠᱷ ᱦᱤᱞᱳᱜ᱾ ᱟᱨ ᱴᱷᱤᱠ ᱜᱮᱭᱟ, ᱟᱫᱚ ᱵᱟᱹᱧ ᱞᱚᱝᱟ ᱱᱚᱣᱟ ᱵᱷᱤᱰᱤᱭᱳ ᱫᱚ, ᱱᱚᱛᱮ ᱨᱮᱜᱮᱧ ᱢᱩᱪᱟᱹᱫᱮᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾